ᱫᱟᱜ ᱫᱚ ᱵᱟᱹᱧ ᱧᱮᱞ ᱫᱟ᱾ ᱵᱮᱥᱮᱱ ᱠᱮ ᱢᱟ᱾ ᱚᱸᱰᱮ ᱦᱤᱡᱩᱜ ᱢᱮ, ᱫᱩᱲᱩᱵ ᱢᱮ ᱱᱚᱸᱰᱮ᱾ ᱫᱩᱲᱩᱵ ᱢᱮ, ᱫᱩᱲᱩᱵ ᱢᱮ᱾ ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ ᱡᱚᱦᱟᱨ᱾ ᱟᱨ ᱜᱟᱛᱮ ᱠᱚ, ᱛᱤᱦᱤᱧ ᱫᱚ ᱵᱮᱨᱮᱫ ᱛᱚᱨᱟ ᱴᱟᱺᱰᱤ ᱥᱮᱫ ᱦᱮᱡ ᱦᱩᱭ ᱠᱟᱱ ᱛᱟᱦᱮᱱᱟ, ᱛᱷᱚᱲᱟ ᱵᱚᱦᱩᱛ ᱮᱠᱥᱟᱨᱥᱟᱭᱤᱡᱽ ᱞᱟᱹᱜᱤᱫ᱾ ᱟᱫᱚ ᱱᱚᱸᱰᱮ ᱧᱮᱞ ᱫᱟᱲᱮᱭᱟᱯᱮ, ᱢᱤᱫᱴᱮᱡ ᱤᱧ ᱨᱮᱱ ᱜᱟᱛᱮ ᱦᱮᱡ ᱟᱠᱟᱱᱟᱭ᱾ ᱩᱱᱤ ᱚᱸᱰᱮ ᱧᱮᱞ ᱫᱟᱲᱮᱭᱟᱭ ᱠᱟᱱᱟ ᱛᱟᱭᱚᱢ ᱨᱮ, ᱩᱱᱤ ᱢᱟᱛᱠᱚᱢ ᱮ ᱦᱟᱞᱟᱝ ᱮᱭᱟ᱾ ᱟᱨ ᱱᱚᱜᱼᱚᱭ ᱱᱚᱯᱮ ᱧᱮᱞ ᱫᱟᱲᱮᱭᱟᱜ ᱠᱟᱱ, ᱱᱚᱣᱟ ᱫᱚ ᱢᱟᱛᱠᱚᱢ ᱫᱟᱨᱮ, ᱟᱨ ᱢᱟᱛᱠᱚᱢ ᱮ ᱦᱟᱞᱟᱝ ᱫᱟᱭ᱾ ᱫᱮᱞᱟᱱ ᱛᱚᱵᱮ, ᱟᱨ ᱤᱧᱟᱹᱜ ᱛᱟᱭᱚᱢ ᱨᱮ ᱡᱟᱦᱟᱸ ᱵᱚᱱ ᱧᱮᱞᱮᱫ, ᱚᱱᱟ ᱫᱚ ᱟᱞᱮᱭᱟᱜ ᱡᱟᱦᱮᱨ ᱵᱩᱴᱟᱹ ᱠᱟᱱᱟ᱾ ᱛᱚ ᱱᱤᱛᱚᱜ ᱫᱚ ᱦᱮᱡ ᱦᱩᱭ ᱠᱟᱱᱟ ᱴᱟᱺᱰᱤ ᱥᱮᱫ᱾ ᱟᱨ ᱮᱠᱫᱚᱢ ᱵᱤᱨᱟᱴ ᱮᱠᱫᱚᱢ ᱢᱟᱛᱠᱚᱢ ᱧᱩᱨ ᱠᱟᱱᱟ, ᱮᱠᱫᱚᱢ ᱵᱚᱦᱩᱛ ᱠᱷᱟᱛᱟᱨᱱᱟᱠ ᱣᱟᱞᱟ᱾ ᱱᱤᱛᱚᱜ ᱫᱚ ᱢᱟᱛᱠᱚᱢ ᱧᱩᱨᱩᱜ ᱥᱤᱡᱮᱱ ᱥᱴᱟᱨᱴ ᱮᱱᱟ, ᱛᱚ ᱚᱱᱟ ᱠᱷᱟᱹᱛᱤᱨ ᱛᱮ ᱩᱱᱤ ᱪᱮᱫ ᱜᱮ ᱵᱟᱭ ᱟᱹᱜᱩ ᱛᱚᱨᱟ ᱟᱠᱟᱫ ᱛᱟᱦᱮᱱᱟ᱾ ᱟᱫᱚ ᱡᱟᱦᱟᱸ ᱚᱱᱟ ᱯᱮ ᱧᱮᱞᱮᱫ ᱛᱟᱭᱚᱢ ᱨᱮ, ᱚᱱᱟ ᱫᱚ ᱪᱟᱛᱚᱢ ᱠᱟᱱᱟ, ᱪᱟᱛᱚᱢ ᱨᱮᱜᱮ ᱫᱚᱦᱚᱭᱮᱫᱼᱟᱭ᱾ ᱱᱩᱭ ᱦᱚᱸ ᱵᱟᱭ ᱜᱩᱱᱟᱹᱱ ᱠᱟᱫ ᱛᱟᱦᱮᱱᱟ ᱡᱮ ᱵᱚᱞᱮ ᱢᱟᱛᱠᱚᱢ ᱧᱩᱨ ᱠᱟᱱᱟ᱾ ᱦᱮᱡ ᱠᱮ ᱵᱟᱫ ᱱᱩᱭ ᱦᱚᱸ ᱧᱮᱞ ᱮᱫᱟ ᱡᱮ ᱵᱚᱞᱮ ᱫᱚᱢᱮ ᱟᱠᱚᱣᱟᱜ ᱠᱟᱱ ᱜᱮᱭᱟ ᱱᱚᱣᱟ ᱫᱟᱨᱮ᱾ ᱟᱫᱚ ᱫᱚᱢᱮ ᱧᱩᱨ ᱠᱟᱱ ᱛᱟᱦᱮᱱᱟ, ᱛᱚ ᱟᱫᱚᱭ ᱢᱮᱱᱫᱟ ᱦᱟᱞᱟᱝ ᱤᱫᱤ ᱛᱚᱨᱟ ᱠᱚᱣᱟᱹᱧ᱾ ᱠᱷᱮᱨ, ᱦᱟᱞᱟᱝ ᱪᱚ᱾ ᱯᱟᱹᱱᱰᱩ, ᱟᱪᱪᱷᱟ, ᱱᱚᱣᱟ ᱢᱟᱛᱠᱚᱢ ᱦᱟᱞᱟᱝ ᱠᱟᱛᱮ ᱛᱤᱠᱤᱭᱟᱯᱮ ᱥᱮ ᱯᱮ ᱪᱤᱠᱟᱹᱭᱟᱠᱚ ᱱᱚᱣᱟ? ᱛᱤᱠᱤ᱾ ᱢᱟᱛᱠᱚᱢ ᱛᱤᱠᱤ ᱜᱟᱛᱮ ᱠᱚᱯᱮ ᱡᱚᱢ ᱵᱟᱲᱟ ᱟᱠᱟᱫ ᱠᱷᱟᱡ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱟ ᱞᱮᱠᱟ ᱥᱤᱵᱤᱞ ᱛᱟᱦᱮᱱᱟ᱾ ᱤᱧ ᱫᱚ ᱟᱹᱰᱤ ᱥᱮᱫᱟᱭ ᱨᱤᱧ ᱡᱚᱢ ᱞᱮᱜᱼᱟ, ᱟᱫᱚ ᱚᱱᱟ ᱵᱟᱫ ᱫᱚ ᱵᱟᱹᱧ ᱡᱚᱢ ᱟᱠᱟᱫ, ᱪᱮᱫᱟᱜ ᱥᱮ ᱟᱞᱮᱭᱟᱜ ᱠᱚᱫᱚ ᱢᱟᱛᱠᱚᱢ ᱫᱟᱨᱮ ᱫᱚ ᱵᱟᱹᱱᱩᱜ ᱵᱟᱲᱟ ᱟᱠᱟᱫᱼᱟ᱾ ᱟᱨ ᱡᱩᱫᱤ ᱱᱩᱭ ᱯᱟᱹᱱᱰᱩᱭ ᱡᱚᱢ ᱦᱚᱪᱚᱧ ᱠᱷᱟᱡ ᱫᱚ ᱪᱚᱞᱚ ᱴᱷᱤᱠ ᱜᱮ᱾ ᱜᱟᱛᱮ ᱠᱚ, ᱱᱤᱛᱚᱜ ᱫᱚ ᱤᱧ ᱫᱚ ᱚᱲᱟᱜ ᱤᱧ ᱪᱟᱞᱟᱜ ᱠᱟᱱᱟ, ᱩᱱᱤ ᱫᱚ ᱦᱟᱞᱟᱝ ᱛᱮᱜᱮ ᱛᱟᱦᱮᱸ ᱦᱚᱪᱚ, ᱪᱮᱫᱟᱜ ᱥᱮ ᱩᱱᱤ ᱱᱤᱛ ᱨᱮ ᱵᱟᱭ ᱪᱟᱞᱟᱜᱼᱟ᱾ ᱚᱱᱟ ᱠᱷᱟᱹᱛᱤᱨ ᱛᱮ ᱤᱧ ᱫᱚᱧ ᱢᱮᱛᱟᱭ ᱠᱟᱱᱟ ᱤᱧ ᱫᱚ ᱚᱲᱟᱜ ᱤᱧ ᱪᱟᱞᱟᱜᱼᱟ᱾ ᱟᱨ ᱥᱮᱛᱟᱜ ᱵᱮᱞᱟ ᱚᱠᱛᱚ ᱠᱟᱱᱟ ᱥᱮ, ᱛᱚ ᱛᱷᱚᱲᱟ ᱜᱟᱱ ᱱᱟᱥᱛᱟ ᱯᱟᱹᱱᱤ ᱦᱚᱸ ᱡᱟᱹᱨᱩᱨᱤ ᱠᱟᱱ ᱜᱮᱭᱟ, ᱚᱱᱟ ᱪᱤᱠᱟᱹᱛᱮ ᱱᱤᱛᱚᱜ ᱚᱲᱟᱜ ᱪᱟᱞᱟᱜ ᱦᱩᱭᱩᱜ ᱠᱟᱱᱟ᱾ ᱟᱨ ᱫᱟᱹᱛᱩᱱ ᱟᱹᱣᱨᱤᱧ ᱫᱟᱹᱛᱩᱱᱚᱜᱼᱟ, ᱛᱚ ᱫᱟᱹᱛᱩᱱ ᱞᱟᱹᱜᱤᱫ ᱤᱧ ᱱᱤᱛᱚᱜ ᱫᱚ᱾ ᱜᱟᱛᱮ ᱠᱚ, ᱱᱤᱛᱚᱜ ᱫᱚ ᱦᱮᱡ ᱦᱩᱭᱱᱟ ᱠᱩᱞᱦᱤ ᱥᱮᱫ, ᱪᱮᱫᱟᱜ ᱥᱮ ᱰᱟᱝᱨᱟ ᱵᱟᱹᱧ ᱟᱲᱟᱜ ᱟᱠᱟᱫ ᱠᱚᱣᱟ᱾ ᱟᱫᱚ ᱱᱤᱛᱚᱜ ᱰᱟᱝᱨᱟᱧ ᱟᱲᱟᱜ ᱠᱚᱣᱟ, ᱫᱟᱹᱛᱟᱹᱱᱤ ᱫᱟᱹᱛᱟᱹᱱᱤ᱾ ᱰᱟᱝᱨᱟ ᱵᱟᱯᱮ ᱟᱲᱟᱜ ᱠᱟᱜ ᱠᱤᱱᱟ ᱱᱤᱛ ᱦᱚᱸ? ᱦᱮᱭ ᱰᱟᱝᱨᱩ! ᱰᱟᱝᱨᱩ ᱭᱟ! ᱮ ᱰᱟᱝᱨᱩ, ᱰᱟᱝᱨᱩ᱾ ᱭᱟ ᱰᱟᱝᱨᱩ! ᱫᱟᱹᱲ ᱫᱟᱵᱮᱱ ᱥᱮ ᱪᱮᱫ ᱭᱟ? ᱟᱨᱠᱤᱱ ᱜᱮ᱾ ᱦᱟᱸᱰᱮ, ᱦᱟᱸᱰᱮ, ᱦᱟᱸᱰᱮ᱾ ᱪᱚᱞ᱾ ᱜᱷᱩᱨ ᱟᱹᱜᱩᱭᱟ, ᱜᱷᱩᱨ᱾ ᱦᱟᱱᱛᱮ ᱫᱚ ᱵᱟᱠᱚ ᱪᱟᱞᱟᱜᱼᱟ, ᱵᱚᱠᱟ᱾ ᱰᱟᱝᱨᱟ ᱤᱫᱤ ᱦᱚᱴᱚ ᱠᱚᱞᱤᱧ ᱪᱟᱞᱟᱜ ᱠᱟᱱᱟ ᱮᱠᱫᱚᱢ ᱵᱟᱸᱫᱷ ᱞᱟᱛᱟᱨ ᱫᱷᱟᱹᱵᱤᱡ᱾ ᱟᱞᱮᱭᱟᱜ ᱫᱚ ᱵᱟᱸᱫᱷ ᱛᱟᱞᱮ ᱱᱚᱜᱼᱚᱭ᱾ ᱟᱨ ᱱᱤᱛᱚᱜ ᱞᱤᱧ ᱪᱟᱞᱟᱜ ᱠᱟᱱᱟ ᱮᱠᱫᱚᱢ ᱰᱟᱝᱨᱟ ᱞᱤᱧ ᱤᱫᱤ ᱦᱚᱴᱚ ᱠᱚᱣᱟ ᱮᱠᱫᱚᱢ ᱵᱟᱸᱫᱷ ᱞᱟᱛᱟᱨ ᱫᱷᱟᱹᱵᱤᱡ, ᱛᱟᱠᱤ ᱤᱱᱟᱹ ᱠᱷᱟᱡ ᱫᱚ ᱵᱟᱠᱚ ᱟᱜᱚᱜ ᱛᱟᱹᱞᱤᱧᱟ᱾ ᱟᱨ ᱱᱚᱜᱼᱚ ᱱᱚᱝᱠᱟ ᱰᱩᱸᱰᱨᱩᱜ ᱠᱟᱫᱟᱭ ᱢᱳᱥᱟᱢ, ᱱᱮᱛᱟᱨ ᱫᱤᱱ ᱫᱚ ᱵᱟᱭ ᱫᱟᱜ ᱛᱟᱦᱮᱱᱟ, ᱯᱷᱤᱨ ᱵᱷᱤ ᱫᱟᱜ ᱮᱫᱟᱭ᱾ ᱟᱫᱚᱞᱤᱧ ᱪᱟᱞᱟᱜ ᱠᱟᱱᱟᱞᱤᱧ᱾ ᱟᱨ ᱱᱩᱭ ᱫᱚ ᱠᱟᱱᱟᱭ 55,000, ᱢᱮᱱᱠᱷᱟᱱ ᱵᱟᱭ ᱫᱟᱢᱟ 55,000 ᱫᱚ, 8,000᱾ ᱧᱮᱞᱮ ᱢᱮ, ᱥᱮᱛᱟᱜ ᱵᱮᱞᱟ ᱢᱩᱪᱠᱤ ᱦᱟᱹᱥᱤ ᱢᱟᱨᱟᱣ ᱫᱟᱭ᱾ ᱫᱟᱜ ᱫᱚ ᱵᱟᱹᱧ ᱧᱮᱞ ᱫᱟ᱾ ᱫᱟᱜ ᱫᱚ ᱵᱟᱹᱧ ᱧᱮᱞ ᱫᱟ, ᱵᱷᱤᱰᱤᱭᱳᱧ ᱵᱮᱱᱟᱣ ᱫᱟ᱾ ᱠᱷᱮᱨ ᱪᱚᱞᱚ, ᱰᱟᱝᱨᱟ ᱟᱫᱷᱟ ᱡᱟᱞ ᱫᱷᱟᱹᱵᱤᱡ ᱞᱤᱧ ᱟᱹᱜᱩ ᱟᱠᱟᱫ ᱠᱚᱣᱟ, ᱟᱨ ᱛᱷᱚᱲᱟ ᱞᱤᱧ ᱤᱫᱤ ᱦᱚᱴᱚ ᱠᱟᱠᱚ ᱠᱟᱱᱟ᱾ ᱰᱟᱝᱨᱟ ᱢᱮᱨᱚᱢ ᱠᱚ ᱥᱟᱱᱟᱢ ᱞᱮ ᱟᱹᱛᱤᱧᱮᱫ ᱠᱚᱣᱟ ᱮᱠᱫᱚᱢ ᱛᱤᱦᱤᱧ ᱫᱚ᱾ ᱧᱮᱞ ᱠᱚᱢᱮ ᱢᱮᱨᱚᱢ, ᱢᱮᱨᱚᱢ᱾ ᱵᱟᱥ, ᱤᱱᱟᱹᱜ ᱫᱷᱟᱹᱵᱤᱡ ᱜᱮ᱾ ᱦᱟᱱᱛᱮ ᱠᱚ ᱪᱟᱞᱟᱣᱮᱱ ᱛᱟᱞᱮᱭᱟ, ᱦᱟᱱᱛᱮ ᱧᱮᱞ ᱠᱚᱯᱮ, ᱦᱟᱱᱛᱮ ᱫᱚᱢᱮ ᱢᱮᱱᱟᱜ ᱟᱠᱟᱫ ᱠᱚᱣᱟ, ᱚᱱᱛᱮ ᱠᱚ ᱪᱟᱞᱟᱣ ᱪᱟᱵᱟᱭᱮᱱᱟ᱾ ये देख पहले डिप्रेशन के मार। ᱫᱟᱜ ᱨᱮᱱᱟᱜ ᱢᱚᱥᱚᱢ ᱨᱮ ᱦᱟᱲᱟᱢ ᱧᱮᱞ ᱛᱤᱱᱟᱹᱜ ᱠᱷᱩᱥᱤ ᱨᱮ ᱢᱮᱱᱟᱭ ᱠᱟᱫᱮᱭᱟ᱾ ᱪᱚᱞᱚ, ᱱᱚᱝᱠᱟ ᱜᱮ ᱠᱷᱩᱥᱤ ᱛᱟᱦᱮᱸ ᱫᱚᱨᱠᱟᱨ᱾ ᱠᱩᱛᱩ, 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 ᱠᱩᱛᱩ᱾ ᱜᱟᱛᱮ ᱠᱚ, ᱢᱤᱫᱴᱮᱱ ᱥᱮᱛᱟᱧ ᱦᱚᱦᱚ ᱠᱟᱫᱮᱭᱟ, ᱦᱤᱡᱩᱜ ᱠᱟᱱᱟᱭ᱾ ᱱᱚᱸᱰᱮ ᱦᱤᱡᱩᱜ ᱢᱮ, ᱫᱩᱲᱩᱵ ᱢᱮ ᱱᱚᱸᱰᱮ᱾ ᱫᱩᱲᱩᱵ ᱢᱮ, ᱫᱩᱲᱩᱵ ᱢᱮ᱾ ᱵᱮᱴᱷᱳ, ᱵᱮᱴᱷᱳ᱾ ᱫᱩᱲᱩᱵ ᱢᱮ᱾ ᱫᱩᱲᱩᱵ ᱢᱮ ᱥᱤᱛᱩ᱾ ᱜᱟᱛᱮ ᱠᱚ, ᱥᱮᱛᱟ ᱦᱚᱦᱚ ᱥᱟᱶᱛᱮ ᱧᱮᱞ ᱢᱮ ᱚᱠᱟ ᱞᱮᱠᱟ ᱦᱮᱡ ᱮᱱᱟ, ᱱᱤᱛᱚᱜ ᱫᱟᱹᱲ ᱫᱟ ᱦᱟᱹᱱᱤ᱾ ᱚ, ᱫᱤᱭᱟ ᱨᱮ ᱫᱟᱹᱲ ᱠᱮᱫᱟ᱾ ᱛᱚ, ᱥᱮᱛᱟᱧ ᱦᱚᱦᱚ ᱟᱫᱮᱭᱟ, ᱦᱮᱡ ᱠᱟᱛᱮ ᱛᱤᱸᱜᱩᱭᱮᱱᱟᱭ, ᱟᱨ ᱡᱚᱢᱟᱜ ᱵᱟᱹᱧ ᱮᱢᱟᱫᱮ ᱛᱮ ᱩᱱᱤ ᱫᱟᱹᱲ ᱠᱮᱫᱟᱭ᱾ ᱦᱮᱸ? ᱦᱟᱲᱟᱢ ᱜᱮᱭᱟ ᱱᱩᱭ ᱢᱮᱱᱫᱟ, ᱪᱩᱱᱠᱩᱭ ᱢᱮᱱᱫᱟ ᱦᱟᱲᱟᱢ ᱜᱮᱭᱟ ᱥᱮᱛᱟ᱾ ᱦᱟᱲᱟᱢ ᱫᱚ ᱵᱟᱭ ᱦᱟᱲᱟᱢᱟ᱾ ᱠᱟᱹᱴᱤᱡ ᱨᱮᱞᱮ ᱤᱫᱤᱭᱮ ᱠᱟᱱ ᱛᱟᱦᱮᱱᱟ ᱠᱩᱞᱟᱹᱭ ᱜᱚᱡ ᱱᱩᱭ ᱥᱮᱛᱟ᱾ ᱟᱨ ᱠᱩᱞᱟᱹᱭ ᱫᱚ ᱵᱟᱭ ᱯᱷᱟᱹᱥᱤᱜ ᱠᱟᱱ ᱛᱟᱦᱮᱱᱟ, ᱱᱩᱭ ᱟᱡ ᱪᱟᱞᱟᱣ ᱠᱟᱛᱮ ᱠᱩᱞᱟᱹᱭ ᱯᱷᱟᱹᱥᱤ ᱨᱮ ᱯᱷᱟᱹᱥᱤᱜ ᱠᱟᱱ ᱛᱟᱦᱮᱱᱟ᱾ ᱠᱩᱞᱟᱹᱭ ᱜᱮᱨᱮᱫ ᱠᱚᱣᱟ ᱠᱩᱞᱟᱹᱭ? ᱦᱮᱸ, ᱜᱟᱛᱮ ᱠᱚ, ᱟᱯᱮ ᱠᱚᱴᱷᱮᱱ ᱡᱟᱦᱟᱸᱭ ᱴᱷᱮᱱ ᱠᱩᱞᱟᱹᱭ ᱢᱮᱱᱟᱜ ᱟᱠᱟᱫ ᱠᱚᱣᱟ, ᱡᱩᱫᱤ ᱯᱮ ᱟᱹᱠᱷᱨᱤᱧᱮᱫ ᱠᱚᱣᱟ, ᱛᱚ ᱞᱟᱹᱭ ᱛᱟᱵᱚᱱ ᱯᱮ, ᱱᱩᱭ ᱦᱟᱛᱟᱣ ᱠᱚ ᱞᱟᱹᱜᱤᱫ ᱠᱩᱞᱟᱹᱭ᱾ ᱦᱟᱛᱟᱣ ᱠᱚᱣᱟᱢ ᱥᱮ? ᱦᱮᱸ, ᱦᱟᱛᱟᱣ ᱠᱚ ᱞᱟᱹᱜᱤᱫ ᱠᱩᱞᱟᱹᱭ᱾ ᱟᱨ ᱛᱤᱱᱟᱹᱜ ᱯᱮ ᱫᱟᱢ ᱠᱟᱜ ᱠᱚᱣᱟ, ᱚᱱᱟ ᱦᱚᱸ᱾ ᱵᱟᱨᱭᱟ ᱠᱩᱞᱟᱹᱭ ᱦᱟᱛᱟᱣ ᱠᱤᱱᱟ, ᱵᱟᱨᱭᱟ ᱵᱟᱝ? ᱱᱩᱠᱤᱱ ᱵᱟᱨ ᱦᱚᱲ ᱵᱟᱨᱭᱟ ᱠᱩᱞᱟᱹᱭ ᱠᱤᱱ ᱦᱟᱛᱟᱣ ᱠᱚᱣᱟ᱾ ᱡᱟᱦᱟᱸᱭ ᱠᱚᱴᱷᱮᱱ ᱢᱮᱱᱟᱜ ᱠᱚᱣᱟ, ᱛᱚ ᱠᱚᱢᱮᱱᱴ ᱵᱚᱠᱥ ᱨᱮ ᱠᱚᱢᱮᱱᱴ ᱵᱚᱱ ᱯᱮ, ᱠᱩᱞᱟᱹᱭ ᱟᱹᱠᱷᱨᱤᱧ ᱠᱚᱣᱟᱞᱮ᱾ ᱟᱨ ᱱᱟᱢᱵᱟᱨ ᱤᱧ ᱥᱮᱭᱟᱨ ᱯᱮᱭᱟ, ᱟᱨ ᱚᱱᱟ ᱱᱟᱢᱵᱟᱨ ᱨᱮ ᱦᱟᱸᱜ ᱱᱩᱠᱤᱱ ᱦᱟᱛᱟᱣ ᱠᱚᱣᱟ ᱠᱤᱱ, ᱥᱟᱱᱟᱢ ᱰᱤᱴᱮᱞᱥ, ᱢᱚᱛᱞᱚᱵ ᱯᱚᱭᱥᱟ ᱯᱮᱢᱮᱱᱴ ᱦᱩᱭᱩᱜᱼᱟ᱾ ᱴᱷᱤᱠ ᱜᱮᱭᱟ? ᱮᱢᱚᱜ ᱟᱠᱚ ᱱᱟᱢᱵᱟᱨ, ᱮᱢᱚᱜ ᱟᱯᱮ ᱥᱮ? ᱮᱢᱚᱜ ᱜᱮᱭᱟ ᱠᱚ᱾ ᱴᱷᱤᱠ ᱜᱮᱭᱟ, ᱱᱤᱛᱚᱜ ᱫᱚ ᱦᱩᱛᱩᱢᱚᱜ ᱪᱟᱞᱟᱜ ᱦᱩᱭᱩᱜ ᱠᱟᱱᱟ᱾ ᱛᱚ ᱜᱟᱛᱮ ᱠᱚ, ᱱᱤᱛᱚᱜ ᱚᱲᱟᱜ ᱦᱮᱡ ᱠᱟᱛᱮ ᱫᱟᱠᱟ ᱡᱚᱢ ᱦᱩᱭᱩᱜ ᱠᱟᱱᱟ᱾ ᱟᱨ ᱵᱚᱱ ᱧᱮᱞ ᱫᱟᱲᱮᱭᱟᱜᱼᱟ, ᱛᱮᱦᱮᱧ ᱫᱚ ᱠᱚᱯᱷᱤ ᱞᱮ ᱩᱛᱩ ᱟᱠᱟᱜᱼᱟ᱾ ᱠᱚᱯᱷᱤ ᱥᱟᱶ ᱢᱮᱥᱟᱣ ᱟᱠᱟᱫᱟᱞᱮ ᱵᱤᱞᱟᱹᱛᱤ᱾ ᱟᱨ ᱜᱟᱛᱮ ᱠᱚ, ᱡᱚᱞᱫᱤ ᱧᱚᱜ ᱛᱮ ᱫᱟᱠᱟ ᱡᱚᱢ ᱦᱩᱭᱩᱜ ᱠᱟᱱᱟ, ᱪᱮᱫᱟᱜ ᱥᱮ ᱜᱟᱛᱮ ᱞᱟᱹᱜᱤᱫ ᱪᱟᱞᱟᱜ ᱦᱩᱭᱩᱜᱼᱟ᱾ ᱛᱚ ᱯᱷᱟᱭᱱᱟᱞᱤ ᱜᱟᱛᱮ ᱠᱚ, ᱫᱟᱠᱟ ᱠᱚᱫᱚ ᱡᱚᱢ ᱵᱟᱲᱟ ᱦᱩᱭᱱᱟ᱾ ᱟᱨ ᱡᱟᱦᱟᱸᱧ ᱦᱚᱨᱚᱜ ᱠᱟᱜ ᱛᱟᱦᱮᱱ ᱟᱝᱨᱚᱜ, ᱚᱱᱟ ᱟᱝᱨᱚᱜ ᱨᱮ ᱢᱚᱪᱟ ᱡᱚᱜ ᱠᱟᱛᱮ ᱱᱤᱛᱚᱜ ᱫᱚ ᱪᱟᱞᱟᱜ ᱦᱩᱭᱩᱜ ᱠᱟᱱᱟ ᱜᱟᱛᱮᱜ ᱞᱟᱹᱜᱤᱫ᱾ ᱤᱧ ᱥᱚᱸᱜᱮ ᱫᱚ ᱵᱟᱭ ᱧᱟᱯᱟᱢ ᱠᱟᱱᱟ ᱪᱮᱫ ᱜᱮ᱾ राहों में उनसे मुलाकात हो गई। जिसे डरते थे। ᱠᱚᱴᱟ ᱫᱚ ᱵᱟᱹᱧ ᱪᱟᱞᱟᱜᱼᱟ ᱤᱧ᱾ ᱵᱞᱚᱜ ᱣᱟᱞᱟ ᱠᱟᱢ ᱠᱟᱹᱢᱤ᱾ ᱪᱤᱞᱤ ᱪᱚᱢ ᱤᱫᱤᱧ ᱠᱟᱱ? ᱛᱚ ᱜᱟᱛᱮ ᱠᱚ, ᱫᱟᱠᱟ ᱡᱚᱢ ᱠᱮ ᱵᱟᱫ ᱱᱚᱰᱮ ᱦᱮᱡ ᱦᱩᱭ ᱠᱟᱱ ᱛᱟᱦᱮᱸᱱᱟ, ᱱᱚᱣᱟ ᱯᱮ ᱡᱟᱦᱟᱸ ᱯᱮ ᱧᱮᱞ ᱧᱟᱢᱮᱫ, ᱱᱚᱰᱮ ᱮᱱᱟᱝ ᱠᱷᱚᱱ ᱫᱩᱲᱩᱵ ᱦᱩᱭ ᱠᱟᱱ ᱛᱟᱦᱮᱸᱱᱟ, ᱞᱟᱜᱽᱵᱷᱟᱜᱽ 2 ᱜᱷᱚᱱᱴᱟ ᱜᱟᱱ ᱫᱚ ᱫᱩᱲᱩᱵ ᱦᱩᱭᱱᱟ᱾ ᱟᱨ ᱤᱥᱠᱮ ᱵᱟᱫ ᱱᱚᱰᱮ ᱫᱚᱢᱮ ᱜᱟᱛᱮ ᱠᱚ ᱱᱚᱰᱮ ᱠᱚ ᱡᱟᱨᱣᱟ ᱵᱟᱲᱟ ᱟᱠᱟᱱ ᱛᱟᱦᱮᱸᱱᱟ, ᱟᱫᱚ ᱱᱤᱛᱚᱜ ᱩᱱᱠᱩ ᱚᱲᱟᱜ ᱠᱚ ᱪᱟᱞᱟᱣ ᱮᱱᱟ᱾ ᱪᱟᱞᱟᱣ ᱱᱟᱠᱚ, ᱟᱫᱚ ᱱᱤᱛᱚᱜ ᱫᱚ ᱦᱟᱸᱜ ᱯᱟᱭᱨᱟᱜ ᱞᱮ ᱪᱟᱞᱟᱜᱼᱟ᱾ ᱱᱤᱛᱚᱜ ᱫᱚ ᱵᱟᱢ ᱪᱟᱞᱟᱜᱼᱟ? ᱟᱨ ᱱᱩᱭ ᱯᱟᱹᱱᱰᱩ ᱫᱚ ᱢᱮᱱᱫᱟᱭ ᱡᱮ ᱵᱟᱹᱧ ᱪᱟᱞᱟᱜᱼᱟ᱾ ᱱᱩᱜᱼᱩ ᱱᱩᱭ ᱜᱮ ᱜᱟᱛᱮ ᱠᱚ, ᱱᱩᱜᱼᱩ ᱱᱩᱭ ᱜᱮ ᱥᱮᱛᱟᱜ ᱥᱮᱫ ᱚᱸᱰᱮ ᱢᱟᱛᱠᱚᱢ ᱮ ᱦᱟᱞᱟᱝ ᱮᱫ ᱛᱟᱦᱮᱸ, ᱧᱮᱞᱮ ᱯᱮ᱾ ᱱᱩᱭ ᱜᱮ ᱠᱟᱱᱟᱭ ᱯᱟᱹᱱᱰᱩ᱾ ᱟᱨ ᱱᱩᱭ ᱜᱮ ᱥᱮᱛᱟᱜ ᱥᱮᱫ ᱚᱸᱰᱮ ᱫᱟᱨᱮ ᱵᱩᱴᱟᱹ ᱴᱷᱮᱱ ᱢᱟᱛᱠᱚᱢ ᱮ ᱦᱟᱞᱟᱝ ᱮᱫ ᱛᱟᱦᱮᱱᱟᱭ᱾ ᱟᱫᱚ ᱩᱱᱤ ᱦᱚᱸ ᱦᱮᱡ ᱠᱟᱛᱮ ᱫᱟᱠᱟ ᱠᱚ ᱤᱥᱤᱱ ᱠᱟᱛᱮ ᱡᱚᱢ ᱠᱮᱫᱟ ᱟᱡ ᱜᱮ᱾ ᱪᱮᱫᱟᱜ ᱥᱮ ᱵᱟᱹᱦᱩ ᱠᱚᱫᱚ ᱵᱟᱹᱱᱩᱜ ᱠᱚᱛᱮ, ᱚᱱᱟ ᱪᱤᱠᱟᱹᱛᱮ ᱟᱡ ᱛᱮᱜᱮ ᱤᱥᱤᱱ ᱠᱟᱛᱮ ᱡᱚᱢ ᱠᱮᱫᱟᱭ᱾ ᱛᱚ ᱜᱟᱛᱮ ᱠᱚ, ᱱᱚᱣᱟ ᱵᱞᱚᱜ ᱚᱠᱟ ᱞᱮᱠᱟ ᱵᱚᱱ ᱵᱩᱡᱷᱟᱹᱣ ᱠᱮᱫ ᱛᱟᱵᱚᱱᱟ? ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ᱾ ᱟᱨ ᱠᱩᱥᱤᱭᱟᱜ ᱛᱟᱵᱚᱱᱟ ᱵᱚᱱ ᱛᱚ ᱞᱟᱭᱤᱠ ᱠᱟᱛᱟ ᱵᱚᱱ ᱯᱮ᱾